ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱟᱱᱚᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱟᱯᱮ ᱛᱟᱞᱟᱨᱮ ᱢᱤᱫ ᱱᱟᱯᱟᱭ ᱠᱟᱛᱷᱟᱧ ᱞᱟᱹᱭ ᱥᱚᱫᱚᱨ ᱞᱟᱹᱜᱤᱫ᱾ ᱟᱨ ᱱᱚᱣᱟ ᱠᱟᱛᱷᱟ ᱫᱚ ᱟᱸᱡᱚᱢ ᱢᱩᱪᱟᱹᱫ ᱛᱟᱵᱚᱱ ᱯᱮ, ᱟᱹᱰᱤ ᱱᱟᱯᱟᱭ ᱠᱟᱛᱷᱟ ᱠᱟᱱᱟ᱾ ᱟᱨ ᱯᱮ ᱟᱸᱡᱚᱢ ᱢᱩᱪᱟᱹᱫᱟ, ᱛᱚᱵᱮ ᱟᱱᱟᱝ ᱜᱮ ᱱᱚᱣᱟ ᱠᱟᱛᱷᱟ ᱨᱮᱱᱟᱜ ᱜᱩᱱ, ᱱᱚᱣᱟ ᱠᱟᱛᱷᱟ ᱨᱮᱱᱟᱜ ᱵᱷᱮᱫ ᱫᱚ ᱪᱮᱫ ᱠᱟᱱᱟ, ᱚᱱᱟ ᱫᱚᱯᱮ ᱵᱟᱰᱟᱭ ᱧᱟᱢᱟ᱾ ᱱᱚᱣᱟ ᱠᱟᱛᱷᱟ ᱨᱮ ᱪᱮᱫ ᱥᱤᱵᱤᱞ ᱢᱮᱱᱟᱜᱼᱟ, ᱪᱮᱫ ᱡᱚᱡᱚ ᱢᱮᱱᱟᱜᱼᱟ, ᱪᱮᱫ ᱠᱟᱥᱟ ᱢᱮᱱᱟᱜᱼᱟ, ᱪᱮᱫ ᱦᱮᱲᱮᱢ ᱢᱮᱱᱟᱜᱼᱟ, ᱱᱚᱣᱟ ᱫᱚ ᱟᱸᱡᱚᱢ ᱢᱩᱪᱟᱹᱫ ᱠᱟᱛᱮ ᱜᱮᱯᱮ ᱵᱟᱰᱟᱭ ᱧᱟᱢᱟ᱾ ᱛᱚ, ᱛᱮᱦᱮᱧᱟᱜ ᱠᱟᱛᱷᱟ ᱫᱚ ᱱᱚᱣᱟ ᱠᱟᱱᱟ ᱡᱮ ᱟᱫᱚᱛ, ᱡᱟᱦᱟᱸ ᱫᱚᱵᱚᱱ ᱢᱮᱛᱟᱜ ᱠᱟᱱᱟ ᱦᱮᱵᱤᱴ, ᱡᱟᱦᱟᱸ ᱫᱚᱵᱚᱱ ᱢᱮᱛᱟᱜ ᱠᱟᱱᱟ, ᱢᱟᱱᱮ, ᱚᱱᱟᱨᱮ ᱞᱟᱜᱟᱣ ᱦᱩᱣᱟ, ᱞᱟᱛ, ᱦᱤᱱᱫᱤ ᱛᱮᱠᱚ ᱢᱮᱛᱟᱜ ᱠᱟᱱᱟ ᱞᱟᱛ, ᱴᱷᱤᱠ ᱜᱮᱭᱟ᱾ ᱟᱨ ᱦᱚᱲ ᱛᱮᱫᱚ ᱪᱮᱫ ᱦᱚᱸ ᱠᱚ ᱢᱮᱛᱟᱜᱼᱟ, ᱢᱟᱱᱮ, ᱦᱮᱣᱟ᱾ ᱪᱮᱫ ᱠᱚ ᱢᱮᱛᱟᱜᱼᱟ? ᱦᱮᱣᱟ᱾ ᱦᱚᱲ ᱛᱮᱫᱚ ᱦᱮᱣᱟ, ᱫᱤᱠᱩ ᱛᱮᱫᱚ ᱟᱫᱚᱛ, ᱞᱟᱛ, ᱟᱨ ᱤᱝᱞᱤᱥ ᱛᱮᱫᱚ ᱦᱮᱵᱤᱴ᱾ ᱛᱚ, ᱱᱚᱣᱟ ᱦᱮᱣᱟ ᱡᱮ ᱢᱤᱫᱴᱮᱡ ᱦᱮᱣᱟ, ᱴᱷᱤᱠ ᱜᱮᱭᱟ, ᱫᱷᱮᱭᱟᱱ ᱛᱮᱯᱮ ᱟᱸᱡᱚᱢᱟ ᱱᱚᱣᱟ ᱠᱟᱛᱷᱟ᱾ ᱟᱹᱰᱤ ᱱᱟᱯᱟᱭ ᱠᱟᱛᱷᱟ ᱠᱟᱱᱟ, ᱟᱹᱰᱤ ᱵᱮᱥᱴ ᱠᱟᱛᱷᱟᱧ ᱞᱟᱹᱭ ᱞᱟᱹᱜᱤᱫ᱾ ᱛᱚ, ᱠᱟᱹᱴᱤᱡ ᱟᱸᱡᱚᱢ ᱛᱟᱵᱚᱱ ᱯᱮ, ᱟᱸᱡᱚᱢ ᱢᱩᱪᱟᱹᱫ ᱠᱟᱛᱮ ᱜᱮ ᱪᱟᱞᱟᱜ ᱛᱟᱵᱚᱱ ᱯᱮ ᱵᱷᱤᱰᱤᱭᱳ ᱨᱮ᱾ ᱪᱮᱫᱟᱜ ᱥᱮ ᱟᱨ ᱦᱩᱭ ᱫᱟᱲᱮᱭᱟᱜᱼᱟ ᱟᱨ ᱱᱚᱣᱟ ᱠᱚ ᱠᱟᱛᱷᱟ ᱮᱴᱟᱜ ᱦᱚᱲ ᱴᱷᱮᱱ ᱠᱷᱚᱱ ᱯᱮ ᱟᱸᱡᱚᱢ ᱧᱟᱢᱟ ᱥᱮ ᱵᱟᱝ ᱯᱮ ᱧᱟᱢᱟ, ᱚᱥᱚᱢᱵᱷᱚᱵ ᱠᱟᱛᱷᱟ ᱠᱟᱱᱟ᱾ ᱪᱮᱫᱟᱜ ᱥᱮ ᱱᱚᱣᱟ ᱠᱟᱛᱷᱟ ᱦᱚᱲ ᱠᱚ ᱞᱟᱹᱭ ᱠᱟᱫᱟ, ᱵᱟᱠᱚ ᱞᱟᱹᱭ ᱠᱟᱫᱟ, ᱠᱳᱭ ᱜᱮᱨᱮᱱᱴᱤ ᱵᱟᱹᱱᱩᱜᱼᱟ᱾ ᱛᱚ, ᱤᱧ ᱴᱷᱮᱱ ᱠᱷᱚᱱ ᱡᱟᱦᱟᱸ ᱠᱟᱛᱷᱟ ᱜᱤᱧ ᱞᱟᱹᱭᱟ, ᱡᱟᱦᱟᱸ ᱠᱟᱛᱷᱟᱧ ᱟᱸᱡᱚᱢ ᱵᱚᱱᱟ, ᱚᱱᱟ ᱮᱠᱫᱚᱢ ᱟᱸᱡᱚᱢ ᱢᱩᱪᱟᱹᱫ ᱯᱮ᱾ ᱟᱨ ᱦᱮᱲᱮᱢ, ᱡᱚᱡᱚ, ᱥᱤᱵᱤᱞ, ᱠᱟᱥᱟ ᱱᱚᱣᱟ ᱵᱷᱤᱰᱤᱭᱳ ᱨᱮᱱᱟᱜ ᱪᱮᱫ ᱠᱟᱱᱟ, ᱚᱱᱟ ᱟᱯᱮ ᱟᱴᱠᱟᱨ ᱛᱟᱵᱚᱱ ᱯᱮ᱾ ᱛᱚ, ᱴᱷᱤᱠ ᱜᱮᱭᱟ, ᱱᱚᱣᱟ ᱠᱟᱛᱷᱟ ᱫᱚ ᱪᱮᱫ ᱠᱟᱱᱟ? ᱦᱮᱣᱟ, ᱚᱱᱞᱤ ᱦᱮᱣᱟ, ᱦᱮᱵᱤᱴ, ᱞᱟᱛ, ᱟᱫᱚᱛ᱾ ᱛᱚ, ᱟᱸᱡᱚᱢ ᱛᱟᱵᱚᱱ ᱯᱮ, ᱢᱤᱫᱴᱮᱡ ᱦᱮᱣᱟ ᱡᱮ ᱚᱱᱠᱟᱱ ᱡᱤᱱᱤᱥ ᱠᱟᱱᱟ ᱡᱮ ᱡᱟᱦᱟᱱᱟᱜ ᱱᱟᱯᱟᱭ ᱡᱤᱱᱤᱥᱮᱢ ᱦᱮᱣᱟᱜᱼᱟ, ᱛᱮ ᱱᱟᱯᱟᱭ ᱡᱤᱱᱤᱥ ᱜᱮᱢ ᱠᱟᱹᱢᱤᱭᱟ᱾ ᱵᱟᱹᱲᱤᱡ ᱡᱤᱱᱤᱥᱮᱢ ᱦᱮᱣᱟᱜᱼᱟ, ᱛᱮ ᱵᱟᱹᱲᱤᱡ ᱡᱤᱱᱤᱥ ᱜᱮᱢ ᱠᱟᱹᱢᱤᱭᱟ᱾ ᱡᱮ ᱨᱚᱠᱚᱢ ᱡᱟᱦᱟᱸᱭ ᱦᱚᱲ ᱵᱟᱹᱲᱤᱡ ᱡᱤᱱᱤᱥ ᱨᱮᱱᱟᱜ ᱨᱚᱲ ᱨᱮᱱᱟᱜ ᱦᱮᱣᱟ ᱢᱮᱱᱟᱜ ᱛᱟᱠᱚᱣᱟ, ᱩᱱᱠᱩ ᱵᱟᱹᱲᱤᱡ ᱡᱤᱱᱤᱥ ᱟᱹᱰᱤ ᱟᱸᱴ ᱠᱚ ᱨᱚᱲ ᱛᱟᱦᱮᱱᱟ᱾ ᱛᱚ, ᱢᱤᱫᱴᱮᱱ ᱚᱱᱟ ᱫᱚ ᱦᱮᱣᱟ ᱠᱟᱱ ᱛᱟᱠᱚᱣᱟ, ᱡᱮ ᱩᱱᱤᱭᱟᱜ ᱞᱟᱛ ᱠᱟᱱᱟ, ᱩᱱᱤᱭᱟᱜ ᱦᱮᱵᱤᱴ ᱠᱟᱱᱟ, ᱡᱮ ᱩᱱᱤ ᱤᱱᱠᱟ ᱜᱮ ᱦᱮᱣᱟᱣ ᱠᱟᱱᱟ, ᱤᱱᱠᱟ ᱜᱮ ᱨᱚᱲ ᱛᱟᱦᱮᱱᱟᱭ᱾ ᱵᱟᱹᱲᱤᱡ ᱠᱟᱛᱷᱟ ᱜᱮ ᱥᱴᱟᱨᱴ ᱞᱟᱦᱟᱜ ᱛᱟᱭᱟ, ᱵᱟᱹᱲᱤᱡ ᱠᱟᱛᱷᱟ ᱛᱟᱞᱟᱢᱟᱞᱟ ᱨᱮ ᱨᱚᱲ ᱜᱚᱞᱟ, ᱵᱟᱹᱲᱤᱡ ᱠᱟᱛᱷᱟ ᱛᱮᱜᱮ ᱢᱩᱪᱟᱹᱫ ᱜᱚᱫ ᱠᱟᱜᱼᱟ᱾ ᱟᱨ ᱚᱱᱠᱟ ᱦᱚᱲ ᱢᱮᱱᱟᱜ ᱠᱚᱣᱟ ᱡᱟᱦᱟᱸᱭ ᱫᱚ ᱢᱚᱡᱽ ᱠᱟᱛᱷᱟ ᱛᱮᱠᱚ ᱮᱛᱚᱦᱚᱵᱟ, ᱢᱚᱡᱽ ᱠᱟᱛᱷᱟ ᱜᱮᱠᱚ ᱨᱚᱲᱟ, ᱢᱚᱡᱽ ᱠᱟᱛᱷᱟ ᱜᱮᱠᱚ ᱢᱩᱪᱟᱹᱫᱟ᱾ ᱚᱱᱠᱟᱱ ᱦᱚᱲ ᱢᱮᱱᱟᱜ ᱠᱚᱣᱟ, ᱢᱚᱡᱽ ᱡᱤᱱᱤᱥ ᱜᱮᱠᱚ ᱧᱮᱞᱟ, ᱢᱚᱡᱽ ᱡᱤᱱᱤᱥ ᱜᱮ ᱧᱮᱞ ᱠᱟᱛᱮ ᱜᱮᱠᱚ ᱢᱩᱪᱟᱹᱫᱟ᱾ ᱢᱮᱱᱠᱷᱟᱱ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱦᱚᱲ ᱫᱚ ᱵᱟᱹᱲᱤᱡ, ᱦᱮᱸ ᱥᱮ ᱵᱟᱝ? ᱡᱟᱦᱟᱸᱭ ᱦᱚᱲ ᱫᱚ ᱵᱟᱹᱲᱤᱡ ᱠᱚ ᱧᱮᱞᱟ, ᱵᱟᱹᱲᱤᱡ ᱨᱮᱜᱮ ᱠᱚ ᱢᱩᱪᱟᱹᱫᱟ᱾ ᱛᱚ ᱱᱚᱣᱟ ᱫᱚ ᱢᱤᱫᱴᱮᱡ ᱦᱮᱣᱟ ᱠᱟᱱᱟ, ᱟᱯᱱᱟᱨ ᱴᱷᱮᱱ ᱢᱤᱫᱴᱮᱡ ᱦᱮᱣᱟ᱾ ᱟᱜᱟᱨ ᱡᱩᱫᱤ ᱟᱢ ᱦᱚᱸ ᱦᱮᱣᱟ ᱜᱮᱭᱟᱢ ᱚᱱᱠᱟ, ᱛᱚᱵᱮ ᱛᱚ ᱚᱱᱟ ᱦᱮᱣᱟ ᱨᱮᱱ ᱠᱟᱱᱟᱢ ᱟᱢ ᱫᱚ ᱱᱚᱢᱵᱚᱨ 1 ᱠᱚᱝᱠᱟ᱾ ᱱᱚᱣᱟ ᱫᱚ ᱫᱤᱥᱟᱹ ᱫᱚᱦᱚ ᱠᱟᱢ᱾ ᱛᱚ ᱵᱷᱟᱹᱭ, ᱠᱚᱝᱠᱟ ᱵᱮᱱᱟᱜ ᱫᱚᱨᱠᱟᱨ᱾ ᱦᱮᱣᱟ ᱢᱟ ᱡᱟᱹᱨᱩᱲ, ᱦᱮᱵᱤᱴ᱾ ᱟᱢ ᱦᱮᱵᱤᱴ ᱜᱮ ᱥᱴᱨᱚᱝ ᱮ ᱵᱮᱱᱟᱣ ᱢᱮᱭᱟ᱾ Your habit is the strong, you make the strong. ᱚᱱᱟ ᱛᱮᱜᱮᱢ ᱵᱮᱱᱟᱜᱼᱟ᱾ ᱟᱜᱟᱨ ᱡᱩᱫᱤ ᱦᱮᱣᱟ ᱵᱟᱹᱱᱩᱜ ᱛᱟᱢᱟ, ᱡᱮ ᱨᱚᱠᱚᱢ ᱠᱟᱛᱷᱟ ᱵᱚᱱ ᱵᱟᱲᱦᱟᱣᱟ, ᱫᱷᱤᱨᱮ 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 ᱵᱚᱱ ᱵᱟᱲᱦᱟᱣᱟ, ᱡᱮ ᱦᱮᱣᱟ ᱫᱚ ᱪᱮᱫ ᱞᱮᱠᱟᱱ ᱦᱮᱣᱟ? ᱡᱟᱦᱟᱸᱭ ᱦᱚᱲ ᱥᱤᱠᱨᱮᱴ ᱧᱩ ᱨᱮᱱᱟᱜ ᱦᱮᱣᱟ ᱢᱮᱱᱟᱜ ᱛᱟᱭᱟ, ᱛᱚ ᱩᱱᱤ ᱥᱤᱠᱨᱮᱴ ᱧᱩ ᱵᱟᱭ ᱵᱟᱹᱜᱤ ᱫᱟᱲᱮᱭᱟᱜᱼᱟ᱾ ᱛᱚ ᱟᱵᱚ ᱫᱚ ᱪᱮᱫ ᱵᱚᱱ ᱜᱟᱞᱢᱟᱨᱟᱣ ᱮᱫᱟ ᱛᱮᱦᱮᱧ ᱫᱚ? ᱦᱮᱣᱟ᱾ ᱦᱮᱣᱟ ᱪᱮᱫ ᱞᱮᱠᱟᱱ ᱡᱤᱱᱤᱥ ᱠᱟᱱᱟ ᱡᱮ ᱢᱮᱱᱛᱮ ᱟᱵᱚ ᱫᱚ ᱦᱮᱣᱟ ᱫᱚ ᱵᱟᱵᱚᱱ ᱵᱟᱹᱜᱤᱭᱟ, ᱢᱮᱱᱠᱷᱟᱱ ᱵᱟᱹᱲᱤᱡ ᱦᱮᱣᱟ ᱵᱚᱱ ᱵᱟᱹᱜᱤᱭᱟ, ᱱᱟᱯᱟᱭ ᱦᱮᱣᱟ ᱫᱚᱵᱚᱱ ᱟᱹᱜᱩᱭᱟ᱾ ᱡᱮᱨᱚᱠᱚᱢ ᱥᱚᱵᱥᱮ ᱱᱟᱯᱟᱭ ᱦᱮᱣᱟ ᱟᱨ ᱵᱟᱹᱲᱤᱡ ᱦᱮᱣᱟ, ᱮᱠᱡᱟᱢᱯᱚᱞ ᱤᱧ ᱞᱟᱹᱭᱫᱟ᱾ ᱱᱟᱯᱟᱭ ᱦᱮᱣᱟ ᱫᱚ ᱠᱟᱱᱟ, ᱡᱩᱫᱤ ᱥᱴᱩᱰᱮᱱᱴ ᱠᱟᱱᱟᱢ, ᱛᱚᱵᱮ ᱫᱤᱱᱜᱮ ᱫᱤᱱ ᱟᱢ ᱨᱤᱰᱤᱝ ᱢᱮ, ᱟᱢ ᱱᱟᱭᱟ ᱱᱟᱭᱟ ᱪᱤᱡᱽ ᱪᱮᱫ ᱢᱮ, ᱱᱟᱣᱟ ᱱᱟᱣᱟ ᱠᱟᱛᱷᱟ ᱵᱟᱰᱟᱭ ᱢᱮ᱾ ᱟᱜᱟᱨ ᱡᱩᱫᱤ ᱥᱴᱩᱰᱮᱱᱴ ᱞᱟᱭᱤᱯᱷ ᱟᱨ ᱪᱟᱦᱮ ᱡᱟᱦᱟᱱ ᱞᱟᱭᱤᱯᱷ ᱠᱟᱱ ᱛᱟᱢ ᱜᱮ, student life, business life, anything, ᱠᱤᱱᱛᱩ ᱱᱟᱯᱟᱭ ᱦᱮᱣᱟ ᱨᱮᱱᱟᱜ ᱴᱮᱠᱱᱤᱠᱮᱞ ᱠᱟᱱᱟ ᱡᱮ ᱰᱮᱞᱤ ᱠᱩᱪ ᱱᱟ ᱠᱩᱪ ᱱᱟᱣᱟ ᱱᱟᱣᱟ ᱪᱮᱫ ᱢᱮ᱾ ᱱᱚᱣᱟ ᱢᱤᱫᱴᱮᱡ ᱦᱮᱣᱟ ᱠᱟᱱᱟ ᱡᱟᱦᱟᱸ ᱫᱚ ᱟᱹᱰᱤ ᱵᱮᱥᱴ ᱦᱮᱣᱟ ᱠᱟᱱᱟ, ᱟᱢᱟᱜ ᱞᱟᱭᱤᱯᱷ ᱨᱮ ᱟᱹᱰᱤ ᱱᱟᱯᱟᱭ ᱠᱟᱹᱢᱤᱭᱟᱭ᱾ ᱴᱷᱤᱠ ᱜᱮᱭᱟ, ᱩᱥᱠᱮ ᱵᱟᱫ ᱵᱟᱹᱲᱤᱡ ᱦᱮᱣᱟ ᱨᱮᱵᱚᱱ ᱪᱟᱞᱟᱜ ᱠᱷᱟᱡ ᱫᱚ ᱥᱚᱵᱥᱮ ᱵᱟᱹᱲᱤᱡ ᱦᱮᱣᱟ ᱫᱚ ᱦᱩᱭᱩᱜ ᱠᱟᱱᱟ, ᱭᱟᱱᱤ ᱚᱱᱟ ᱫᱚᱵᱚᱱ ᱢᱮᱛᱟᱜ ᱠᱟᱱᱟ ᱪᱩᱴᱤ ᱧᱩ, ᱵᱤᱲᱤ ᱧᱩ, ᱯᱩᱸᱜᱤ ᱧᱩ, ᱞᱚᱱ ᱪᱟᱦᱮ ᱯᱷᱚᱱ᱾ ᱴᱷᱤᱠ, ᱩᱥᱠᱮ ᱵᱟᱫ ᱵᱚᱱ ᱧᱮᱞᱟ ᱰᱨᱤᱝᱠᱤᱝ᱾ ᱟᱨᱮ, ᱫᱟᱜ ᱧᱩ ᱫᱚ ᱢᱟᱱᱟ ᱵᱟᱹᱱᱩᱜᱼᱟ, ᱢᱮᱱᱠᱷᱟᱱ ᱯᱟᱹᱣᱨᱟᱹ ᱧᱩ ᱫᱚ ᱢᱟᱱᱟ ᱜᱮᱭᱟ᱾ ᱴᱷᱤᱠ ᱜᱮᱭᱟ, ᱯᱟᱹᱣᱨᱟᱹ ᱧᱩ ᱢᱟᱱᱟ ᱜᱮᱭᱟ, ᱴᱷᱤᱠ ᱜᱮᱭᱟ᱾ ᱪᱮᱫᱟᱜ ᱥᱮ ᱯᱟᱹᱣᱨᱟᱹ ᱦᱟᱺᱰᱤ ᱧᱩ ᱦᱮᱣᱟ ᱞᱮᱱᱠᱷᱟᱱ ᱵᱟᱲᱟᱭ ᱜᱮᱭᱟᱢ ᱱᱚᱠᱥᱟᱱ ᱪᱮᱫ ᱦᱩᱭᱩᱜᱼᱟ᱾ ᱟᱨᱮ, ᱡᱟᱣᱟᱱᱤ ᱢᱮᱱᱟᱜ ᱛᱟᱢ ᱠᱷᱟᱡ ᱫᱚ ᱱᱚᱠᱥᱟᱱ ᱵᱟᱝ ᱦᱩᱭᱩᱜᱼᱟ᱾ ᱟᱭᱢᱟ ᱦᱚᱲ ᱠᱚ ᱢᱮᱱᱟ, ᱡᱟᱣᱟᱱᱤ ᱢᱮᱱᱟᱜᱼᱟ, ᱤᱧᱟᱹᱜ ᱵᱚᱰᱤ ᱢᱮᱱᱟᱜᱼᱟ, ᱯᱩᱨᱟᱹ ᱯᱷᱤᱴ, ᱯᱩᱨᱟᱹ ᱦᱤᱴ᱾ ᱛᱚ ᱴᱷᱤᱠ ᱜᱮᱭᱟ, ᱛᱚ ᱪᱩᱴᱤ ᱧᱩᱭ ᱢᱮ, ᱵᱤᱲᱤ ᱧᱩᱭ ᱢᱮ, ᱯᱩᱸᱜᱤ ᱧᱩᱭ ᱢᱮ, ᱯᱟᱹᱣᱨᱟᱹ ᱧᱩᱭ ᱢᱮ, ᱦᱟᱺᱰᱤ ᱧᱩᱭ ᱢᱮ, ᱢᱮᱱᱠᱷᱟᱱ ᱪᱮᱫ ᱦᱚᱸ ᱵᱟᱝ ᱪᱤᱠᱟᱹᱜ ᱛᱟᱢᱟ᱾ ᱟᱢ ᱦᱩᱫᱤᱥᱟ ᱱᱤᱛᱚᱜ, ᱢᱮᱱᱠᱷᱟᱱ ᱫᱷᱤᱨᱮ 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 ᱡᱟᱦᱟᱱ ᱡᱤᱱᱤᱥ ᱜᱮ ᱡᱟᱦᱟᱱᱟᱜ ᱪᱤᱠᱟᱹᱜᱼᱟ ᱥᱮ, ᱵᱟᱹᱭ ᱵᱟᱹᱭ ᱛᱮ, ᱵᱟᱹᱭ ᱵᱟᱹᱭ ᱛᱮ ᱪᱤᱠᱟᱹᱜᱼᱟ᱾ ᱡᱩᱫᱤ ᱟᱢᱟᱜ ᱯᱟᱲᱦᱟᱣ ᱨᱮᱱᱟᱜ ᱦᱮᱵᱤᱴ ᱵᱟᱹᱱᱩᱜ ᱛᱟᱢᱟ ᱥᱮ, ᱯᱟᱲᱦᱟᱣ ᱨᱮᱱᱟᱜ ᱦᱮᱣᱟ ᱵᱟᱹᱱᱩᱜ ᱛᱟᱢᱟ ᱥᱮ, ᱛᱚ ᱫᱷᱤᱨᱮ ᱫᱷᱤᱨᱮ ᱯᱟᱲᱦᱟᱜ ᱢᱮ᱾ ᱛᱮᱦᱮᱧ ᱛᱷᱚᱲᱟ ᱜᱟᱱ ᱯᱟᱲᱦᱟᱜ ᱢᱮ, ᱜᱟᱯᱟ ᱛᱷᱚᱲᱟ ᱜᱟᱱ ᱯᱟᱲᱦᱟᱜ ᱢᱮ, ᱢᱮᱭᱟᱝ ᱛᱷᱚᱲᱟ ᱜᱟᱱ ᱯᱟᱲᱦᱟᱜ ᱢᱮ, ᱮᱸᱫᱽᱨᱟᱭ ᱛᱷᱚᱲᱟ ᱜᱟᱱ ᱯᱟᱲᱦᱟᱜ ᱢᱮ᱾ ᱚᱱᱠᱟ ᱵᱟᱹᱭ ᱵᱟᱹᱭ ᱛᱮ ᱦᱮᱵᱤᱴ ᱦᱩᱭ ᱞᱮᱱ ᱛᱟᱢ ᱠᱷᱟᱡ, ᱟᱫᱚ ᱵᱟᱹᱭ ᱵᱟᱹᱭ ᱛᱮ ᱯᱩᱨᱟᱹ ᱮᱠᱫᱚᱢ ᱯᱩᱨᱟᱹ ᱠᱤᱛᱟᱹᱵ ᱯᱟᱲᱦᱟᱣ ᱥᱟᱱᱟ ᱢᱮᱭᱟ ᱟᱨ ᱟᱹᱰᱤ ᱵᱮᱥᱴ, ᱟᱹᱰᱤ ᱱᱟᱯᱟᱭᱮᱢ ᱵᱩᱡᱷᱟᱹᱣᱟ᱾ ᱛᱚ ᱚᱱᱟ ᱫᱚ ᱱᱟᱯᱟᱭ ᱠᱟᱹᱢᱤ ᱦᱮᱣᱟ ᱠᱟᱱᱟ᱾ ᱛᱚ ᱚᱱᱠᱟ ᱜᱮ ᱡᱩᱫᱤ ᱧᱩ ᱦᱚᱸ ᱡᱟᱹᱥᱛᱤᱢ ᱧᱩᱭᱟ, ᱛᱷᱚᱲᱟ ᱛᱷᱚᱲᱟ ᱠᱷᱚᱡ ᱜᱮᱢ ᱥᱴᱟᱨᱴ ᱠᱮᱫᱟ, ᱛᱷᱚᱲᱟ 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 ᱠᱟᱛᱮ ᱮᱠᱫᱚᱢ ᱦᱟᱣᱩᱥᱯᱷᱩᱞ ᱩᱛᱟᱹᱨ ᱠᱮᱫᱟ᱾ ᱚᱱᱠᱟ ᱜᱮ ᱟᱢᱟᱜ ᱦᱚᱲᱢᱚ ᱨᱮᱱᱟᱜ ᱨᱳᱜᱽ ᱦᱚᱸ ᱛᱷᱚᱲᱟ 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 ᱠᱟᱛᱮ ᱜᱮ ᱦᱟᱣᱩᱥᱯᱷᱩᱞ ᱩᱛᱟᱹᱨ ᱠᱷᱟᱡ ᱵᱟᱢ ᱵᱩᱡᱷᱟᱹᱣ ᱧᱟᱢ ᱫᱟᱲᱮᱭᱟᱜᱼᱟ᱾ ᱚᱱᱟ ᱤᱭᱟᱹᱛᱮ ᱦᱮᱣᱟ ᱡᱟᱦᱟᱸ ᱡᱤᱱᱤᱥ ᱠᱟᱱᱟ ᱥᱮ, ᱦᱮᱵᱤᱴ ᱡᱟᱦᱟᱸ ᱡᱤᱱᱤᱥ ᱠᱟᱱᱟ ᱥᱮ, ᱛᱚ ᱫᱤᱥᱟᱹ ᱠᱟᱛᱮ ᱛᱟᱦᱮᱱ ᱯᱮ᱾ ᱟᱨ ᱡᱟᱹᱥᱛᱤ ᱵᱟᱵᱚᱱ ᱠᱟᱛᱷᱟᱭᱟ, ᱤᱱᱟᱹᱜ ᱜᱮᱵᱚᱱ ᱠᱟᱛᱷᱟᱭᱟ᱾ ᱛᱮᱦᱮᱧᱟᱜ ᱠᱟᱛᱷᱟ ᱫᱚ ᱱᱚᱰᱮ ᱜᱮᱵᱚᱱ ᱢᱩᱪᱟᱹᱫᱟ᱾ ᱛᱚ ᱚᱱᱟᱛᱤᱧ ᱢᱮᱱᱟ, ᱡᱟᱦᱟᱱᱟᱜ ᱜᱮᱯᱮ ᱪᱤᱠᱟᱭ, ᱢᱚᱡᱽ ᱦᱮᱵᱤᱴ ᱟᱹᱜᱩᱭ ᱛᱟᱵᱚᱱ ᱯᱮ, ᱢᱚᱡᱽ ᱦᱮᱣᱟ ᱟᱹᱜᱩᱭ ᱛᱟᱵᱚᱱ ᱯᱮ, ᱢᱚᱡᱽ ᱟᱫᱚᱛ ᱟᱹᱜᱩᱭ ᱛᱟᱵᱚᱱ ᱯᱮ, ᱟᱨ ᱱᱟᱯᱟᱭ ᱛᱮ ᱞᱟᱭᱤᱯᱷ ᱡᱤᱭᱟᱹᱣ ᱛᱟᱵᱚᱱ ᱯᱮ, ᱴᱷᱤᱠ ᱜᱮᱭᱟ? ᱟᱨ ᱵᱟᱝᱠᱷᱟᱱ ᱯᱮ ᱢᱮᱱᱟ ᱠᱟᱴᱟᱣ ᱦᱩᱭᱩᱜᱼᱟ᱾ ᱠᱟᱴᱟᱣ ᱫᱚ ᱚᱲᱟᱜ ᱨᱮ ᱜᱤᱛᱤᱡ ᱠᱟᱛᱮ ᱦᱚᱸᱢ ᱠᱟᱴᱟᱣ ᱫᱟᱲᱮᱭᱟᱜᱼᱟ, ᱢᱮᱱᱠᱷᱟᱱ ᱚᱱᱠᱟᱱ ᱠᱟᱴᱟᱣ ᱫᱚ ᱡᱤᱭᱳ ᱥᱟᱞᱟ ᱡᱤᱱᱫᱟ ᱦᱮ ᱛᱚ ᱡᱤᱭᱳ ᱮᱠᱫᱚᱢ ᱠᱷᱩᱞᱮᱭᱟᱢ, ᱭᱟᱱᱤ ᱟᱹᱰᱤ ᱨᱟᱹᱥᱠᱟᱹ ᱥᱟᱞᱟᱜ ᱛᱮ᱾ ᱛᱚ ᱪᱮᱫ ᱞᱮᱠᱟ ᱛᱮᱦᱮᱧᱟᱜ ᱠᱟᱛᱷᱟ ᱯᱮ ᱟᱸᱡᱚᱢ ᱠᱮᱫ ᱛᱟᱵᱚᱱᱟ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱛᱮᱦᱮᱧ ᱫᱚ ᱦᱮᱣᱟ ᱵᱚᱱ ᱵᱟᱰᱟᱭ ᱠᱮᱫᱟ᱾ ᱟᱨ ᱛᱮᱦᱮᱧ ᱫᱚ ᱥᱤᱝᱜᱤᱝ ᱯᱨᱮᱠᱴᱤᱥ ᱵᱷᱤᱰᱤᱭᱳ ᱵᱟᱝ ᱛᱟᱦᱮᱸ ᱞᱮᱱᱟ᱾ ᱤᱧ ᱠᱷᱟᱥ ᱛᱷᱚᱲᱟ ᱜᱟᱱᱤᱧ ᱦᱩᱫᱤᱥ ᱠᱮᱫᱟ ᱡᱮ ᱢᱮᱱᱛᱮ ᱵᱟᱝ, ᱛᱷᱚᱲᱟ ᱜᱟᱱ ᱢᱳᱴᱤᱵᱷᱮᱥᱚᱱ ᱮᱢ ᱫᱚᱨᱠᱟᱨ᱾ ᱛᱚ ᱦᱩᱭ ᱫᱟᱲᱮᱭᱟᱜᱼᱟ ᱟᱯᱮ ᱚᱠᱟ ᱠᱚᱨᱮ ᱪᱮᱫ ᱞᱮᱠᱟ ᱯᱮ ᱟᱸᱡᱚᱢ ᱠᱟᱜᱼᱟ ᱦᱮᱣᱟ ᱵᱟᱨᱮᱛᱮ, ᱦᱮᱵᱤᱴ ᱵᱟᱨᱮᱛᱮ, ᱚᱱᱛᱮ ᱦᱚᱸ ᱟᱯᱮ ᱞᱟᱹᱜᱤᱫ ᱟᱹᱰᱤ ᱥᱟᱞᱟᱢ᱾ ᱟᱨ ᱤᱧ ᱡᱟᱦᱟᱸᱧ ᱞᱟᱹᱭ ᱠᱮᱫᱟ, ᱚᱱᱟ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱛᱚ ᱴᱷᱤᱠ ᱜᱮᱭᱟ, ᱛᱚ ᱡᱚᱛᱚ ᱦᱚᱲ ᱱᱟᱯᱟᱭ ᱨᱮ ᱛᱟᱦᱮᱱ ᱛᱟᱵᱚᱱ ᱯᱮ, ᱟᱨ ᱵᱮᱥᱴ ᱵᱚᱱ ᱛᱟᱦᱮᱱ ᱠᱷᱟᱡ ᱜᱮ ᱱᱚᱜᱼᱚ ᱱᱚᱝᱠᱟ ᱫᱤᱱ ᱜᱮ ᱫᱤᱱ ᱥᱮᱛᱟᱜ ᱟᱹᱭᱩᱵ ᱵᱷᱤᱰᱤᱭᱳ ᱵᱚᱱ ᱧᱮᱞᱟ ᱟᱨ ᱵᱷᱤᱰᱤᱭᱳ ᱵᱚᱱ ᱵᱮᱱᱟᱣᱟ᱾ ᱟᱨ ᱜᱟᱛᱮ ᱠᱚ ᱡᱚᱛᱚ ᱦᱚᱲ ᱴᱷᱮᱱ ᱟᱥᱟ ᱢᱮᱱᱟᱜᱼᱟ ᱡᱮ ᱟᱯᱮ ᱟᱹᱰᱤ ᱱᱟᱯᱟᱭ ᱦᱚᱲ ᱠᱟᱱᱟ ᱯᱮ, ᱡᱟᱦᱟᱸ ᱫᱚ ᱤᱧᱟᱹᱜ ᱵᱷᱤᱰᱤᱭᱳ ᱯᱮ ᱧᱮᱞ ᱢᱩᱪᱟᱹᱫ ᱮᱫ ᱠᱟᱱᱟ᱾ ᱟᱨ ᱴᱷᱤᱠ ᱜᱮᱭᱟ, ᱜᱟᱯᱟ ᱫᱤᱱ ᱵᱚᱱ ᱧᱟᱯᱟᱢᱟ ᱱᱮᱠᱥᱴ ᱱᱟᱯᱟᱭ ᱴᱚᱯᱤᱠ ᱥᱟᱶᱛᱮ᱾ ᱟᱨ ᱞᱟᱹᱭ ᱛᱟᱵᱚᱱ ᱯᱮ, ᱱᱚᱣᱟ ᱢᱳᱴᱤᱵᱷᱮᱥᱚᱱ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱮᱫᱟ, ᱟᱨ ᱥᱟᱶᱛᱮ ᱤᱧᱟᱹᱜ ᱥᱤᱝᱜᱤᱝ ᱯᱨᱮᱠᱴᱤᱥ ᱵᱷᱤᱰᱤᱭᱳ ᱦᱤᱡᱩᱜᱼᱟ᱾ ᱴᱷᱤᱠ ᱜᱮᱭᱟ, ᱛᱚ ᱤᱧ ᱫᱚ ᱟᱹᱰᱤ ᱱᱟᱯᱟᱭᱤᱧ ᱵᱩᱡᱷᱟᱹᱣᱮᱫ ᱠᱟᱱᱟ᱾ ᱛᱚ ᱴᱷᱤᱠ ᱜᱮᱭᱟ, ᱜᱟᱯᱟ ᱵᱚᱱ ᱧᱟᱯᱟᱢᱟ᱾ ᱢᱟ ᱟᱪᱪᱷᱟ, ᱡᱚᱦᱟᱨ᱾